ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱨᱮᱰᱤ? ᱛᱤ ᱡᱷᱟᱹᱞᱩᱜ ᱠᱟᱱ ᱛᱟᱹᱵᱤᱱᱟ᱾ ᱴᱷᱤᱠ ᱜᱮᱭᱟ, ᱴᱷᱤᱠ ᱜᱮᱭᱟ᱾ ᱤᱧ ᱜᱮ ᱠᱟᱹᱴᱤᱡ ᱪᱮᱧᱡᱽ ᱦᱩᱭ ᱟᱹᱧᱟ, ᱵᱩᱡᱷᱟᱹᱣ? ᱟᱹᱵᱤᱱ ᱫᱚ ᱚᱱᱠᱟ ᱜᱮ ᱛᱟᱦᱮᱸ ᱠᱚᱜ ᱵᱤᱱ᱾ ᱟᱪᱪᱷᱟ, ᱱᱚᱣᱟ ᱵᱟᱠᱷᱨᱟ ᱠᱷᱟᱱ ᱫᱚ ᱱᱚᱜᱼᱚᱭ ᱱᱚᱝᱠᱟ ᱛᱮ ᱜᱟᱱᱚᱜᱼᱟ᱾ ᱢᱟ, ᱦᱮᱸ? ᱨᱮᱰᱤ? ᱦᱩᱭᱱᱟ? ᱦᱮᱸ? ᱦᱩᱭᱱᱟ᱾ ᱡᱟ ᱦᱳ᱾ ᱢᱟᱥᱮ ᱚᱠᱟ ᱞᱮᱠᱟ ᱩᱴᱷᱟᱹᱣ ᱠᱟᱱ ᱛᱟᱹᱞᱤᱧᱟ? ᱦᱩᱭ ᱟᱠᱟᱱᱟ᱾ ᱯᱩᱨᱟᱹ ᱵᱤᱱ ᱠᱩᱥᱤ ᱩᱛᱟᱹᱨᱚᱜᱼᱟ ᱟᱨ ᱤᱧ ᱦᱚᱸ ᱵᱤᱱ ᱠᱩᱥᱤ ᱩᱛᱟᱹᱨᱟᱹᱧᱟ ᱦᱟᱸᱜ᱾ ᱪᱮᱞᱮ? ᱢᱟᱱᱟᱣ ᱦᱩᱭᱩᱜᱼᱟ᱾ ᱢᱟᱱᱟᱣ ᱦᱩᱭᱩᱜᱼᱟ? ᱦᱮᱸ, ᱢᱟᱱᱟᱣ ᱦᱩᱭᱩᱜᱼᱟ᱾ ᱪᱮᱞᱮ, ᱚᱠᱟ ᱞᱮᱠᱟ ᱱᱤᱛ ᱵᱤᱱ ᱯᱚᱥᱚᱱᱟᱹᱧ ᱠᱟᱱᱟ ᱥᱮ ᱵᱟᱝᱟ ᱢᱟᱥᱮ? ᱦᱮᱸ, ᱯᱚᱥᱚᱱᱟᱢ ᱠᱟᱱ ᱜᱮᱭᱟᱞᱤᱧ᱾ ᱦᱮᱸ? ᱯᱩᱨᱟᱹ ᱵᱤᱱ ᱯᱚᱥᱚᱱ ᱩᱛᱟᱹᱨᱟᱹᱧ ᱠᱟᱱᱟ᱾ ᱮᱱᱟ ᱢᱤᱫᱴᱤᱡ ᱯᱳᱥᱴ ᱩᱛᱟᱹᱨ ᱠᱮᱜᱼᱟ᱾ ᱮ ᱵᱟᱯ ᱨᱮ᱾ ᱮᱱᱟ ᱞᱟᱭᱤᱠ ᱦᱮᱡ ᱟᱠᱟᱱᱟ, ᱞᱟᱭᱤᱠ᱾ ᱥᱟᱸᱜᱮ ᱥᱟᱝ᱾ ᱮᱱᱟ ᱤᱧᱟᱹᱜ ᱟᱹᱣᱨᱤᱧ ᱯᱳᱥᱴᱟ, ᱟᱞᱚᱢ ᱤᱭᱟᱹᱭᱟ ᱤᱧᱟᱹᱜ ᱠᱚᱫᱚ᱾ ᱵᱟᱝ, ᱟᱢᱟᱜ ᱠᱚᱫᱚ᱾ ᱟᱨ ᱤᱧ ᱥᱟᱞᱟᱜ ᱢᱤᱫᱴᱟᱝ ᱩᱴᱷᱟᱹᱣ ᱠᱟᱛᱮ ᱯᱳᱥᱴ ᱵᱤᱱ, ᱛᱟᱹᱦᱩ ᱞᱟᱹᱭ ᱠᱟᱠᱚ᱾ Oh no! ᱮ, ᱵᱮᱲᱟ ᱵᱩᱰᱷᱤ, ᱵᱮᱲᱟ ᱵᱩᱰᱷᱤ, ᱵᱮᱲᱟ ᱵᱩᱰᱷᱤ, ᱵᱮᱲᱟ ᱵᱩᱰᱷᱤ᱾ ᱪᱮᱫ ᱟᱫᱚ? ᱚᱠᱟ ᱥᱮᱱ ᱵᱮᱱ ᱥᱮᱱᱚᱜ ᱠᱟᱱᱛᱮ? ᱟᱹᱞᱤᱧ ᱫᱚᱠᱟᱱ ᱞᱤᱧ ᱪᱟᱞᱟᱣ ᱞᱮᱱᱟ᱾ ᱚᱦᱚ, ᱫᱚᱠᱟᱱ ᱵᱟ? ᱦᱳᱭ᱾ ᱟᱪᱪᱷᱟ, ᱱᱟᱯᱟᱭ ᱱᱟ᱾ ᱪᱮᱫ ᱵᱤᱱ ᱟᱹᱜᱩ ᱠᱮᱜᱼᱟ? ᱞᱟᱹᱰᱩ᱾ ᱞᱟᱹᱰᱩ᱾ ᱞᱟᱹᱰᱩ ᱵᱟ? ᱦᱳᱭ᱾ ᱪᱮᱫ ᱞᱟᱹᱰᱩ ᱵᱤᱱ ᱟᱹᱜᱩ ᱠᱮᱜᱼᱟ? ᱢᱟᱥᱮ ᱤᱧ ᱠᱟᱹᱴᱤᱡ᱾ ᱵᱟᱹᱞᱤᱧ ᱮᱢᱚᱜᱼᱟ᱾ ᱵᱟᱝᱟ, ᱚᱱᱟ ᱫᱚ ᱟᱹᱞᱤᱧ ᱞᱤᱧ ᱡᱚᱢᱟ᱾ ᱦᱮᱸ? ᱟᱹᱞᱤᱧ ᱞᱤᱧ ᱡᱚᱢᱟ᱾ ᱤᱧ ᱦᱚᱸ ᱛᱮᱦᱮᱧ ᱤᱢᱟᱹᱧ ᱵᱤᱱ, ᱜᱟᱯᱟ ᱛᱮ ᱟᱹᱵᱤᱱ ᱦᱚᱸᱧ ᱮᱢᱟ ᱵᱤᱱᱟ᱾ ᱪᱮᱫᱟᱜ ᱛᱮᱦᱮᱧ ᱜᱮ ᱵᱟᱢ ᱠᱤᱨᱤᱧᱟᱫ ᱞᱤᱧᱟ ᱵᱟᱝ? ᱦᱳᱭ, ᱦᱳᱭ᱾ ᱱᱟᱣᱟ ᱜᱤᱧ ᱧᱮᱞ ᱠᱮᱫ ᱵᱤᱱᱟ ᱥᱮ, ᱟᱫᱚ ᱚᱱᱟ ᱠᱷᱟᱹᱛᱤᱨ ᱤᱧ ᱯᱟᱸᱡᱟ ᱛᱚᱨᱟ ᱠᱮᱫ ᱵᱤᱱᱟ, ᱵᱩᱡᱷᱟᱹᱣ? ᱦᱮᱸ᱾ ᱚᱠᱟ ᱨᱮ ᱛᱟᱯᱮ ᱚᱲᱟᱜ ᱫᱚ? ᱟᱞᱮ ᱚᱲᱟᱜ ᱫᱚ ᱱᱚᱣᱟ ᱟᱹᱛᱩ ᱨᱮᱜᱮ᱾ ᱱᱚᱣᱟ ᱴᱚᱞᱟ ᱜᱮ ᱵᱟᱝ? ᱱᱚᱣᱟ ᱴᱚᱞᱟ ᱜᱮ, ᱦᱳᱭ᱾ ᱚ, ᱤᱧ ᱫᱚ ᱚᱱᱟ ᱜᱟᱹᱰᱤ ᱠᱷᱟᱨᱟᱯ ᱟᱠᱟᱱ ᱛᱤᱧᱟ, ᱵᱩᱡᱷᱟᱹᱣ? ᱢᱤᱥᱛᱨᱤᱧ ᱯᱟᱸᱡᱟᱭᱮᱫ ᱠᱚᱣᱟ᱾ ᱢᱤᱥᱛᱨᱤ ᱵᱟ? ᱦᱳᱭ᱾ ᱢᱤᱥᱛᱨᱤ ᱫᱚ ᱵᱟᱹᱱᱩᱜ ᱠᱚᱣᱟ ᱟᱞᱮ ᱴᱚᱞᱟ ᱨᱮᱫᱚ᱾ ᱵᱟᱹᱱᱩᱜ ᱠᱚᱣᱟ? ᱵᱟᱹᱱᱩᱜ ᱠᱚᱣᱟ᱾ ᱜᱟᱹᱰᱤ ᱥᱟᱨᱟᱣ ᱢᱤᱥᱛᱨᱤ ᱵᱟᱹᱱᱩᱜ ᱠᱚᱣᱟ? ᱵᱟᱹᱱᱩᱜ ᱠᱚᱣᱟ᱾ ᱦᱮᱸ? ᱦᱚᱸ, ᱴᱷᱤᱠ ᱜᱮᱭᱟ᱾ ᱫᱟᱜ ᱠᱚ ᱧᱟᱢᱚᱜᱼᱟ ᱥᱮ? ᱫᱟᱜ ᱫᱚ ᱠᱩᱧ ᱨᱮ ᱢᱮᱱᱟᱜᱼᱟ᱾ ᱫᱟᱜ ᱫᱚ ᱠᱩᱧ ᱨᱮ᱾ ᱠᱩᱧ ᱨᱮ ᱵᱟ? ᱚ, ᱫᱟᱜ ᱠᱟᱹᱴᱤᱡ ᱤᱧ ᱧᱩ ᱧᱚᱜ ᱠᱮᱜᱼᱟ᱾ ᱪᱚᱞᱚ, ᱟᱯᱮ ᱚᱲᱟᱜ ᱥᱮᱱ ᱵᱟᱠᱷᱟᱱ᱾ ᱵᱟᱝᱟ, ᱵᱟᱝᱟ᱾ ᱦᱮᱸ? ᱟᱞᱮ ᱚᱲᱟᱜ ᱥᱮᱱ ᱫᱚ ᱵᱟᱝ᱾ ᱵᱟᱝᱟ? ᱵᱟᱝᱟ᱾ ᱪᱮᱫᱟᱜ? ᱚᱱᱟ ᱫᱷᱟᱨᱮ ᱠᱚᱨᱮ ᱦᱚᱸ ᱚᱲᱟᱜ ᱢᱮᱱᱟᱜ ᱫᱚ, ᱚᱱᱟ ᱠᱚᱨᱮ ᱚᱱᱟ ᱥᱩᱨ ᱨᱮ ᱚᱲᱟᱜ ᱢᱮᱱᱟᱜ ᱫᱚ, ᱚᱱᱛᱮ ᱨᱮ ᱫᱟᱜ ᱠᱚᱭ ᱡᱚᱝᱟᱜ ᱢᱮ᱾ ᱦᱟᱱᱟ ᱚᱲᱟᱜ ᱵᱟ? ᱦᱳᱭ᱾ ᱚᱸᱰᱮ ᱠᱚᱭ ᱡᱮ, ᱟᱫᱚ ᱟᱹᱵᱤᱱ ᱱᱚᱜᱼᱚᱭ ᱵᱚᱱ ᱪᱤᱱᱦᱟᱹᱯ ᱮᱱᱟ, ᱯᱮᱲᱟ ᱦᱩᱭᱱᱟ ᱵᱚᱱ, ᱵᱩᱡᱷᱟᱹᱣ ᱥᱮ? ᱟᱨ ᱯᱮᱲᱟ ᱩᱛᱟᱹᱨ ᱮᱱ ᱠᱷᱟᱱ ᱵᱚᱱ, ᱟᱫᱚ ᱫᱟᱜ ᱠᱟᱹᱴᱤᱡ ᱧᱩ ᱪᱮᱫ? ᱯᱮᱲᱟᱭᱮᱱᱟ᱾ ᱦᱳᱭ? ᱚᱠᱟ ᱨᱮᱵᱚ ᱯᱮᱲᱟᱭᱮᱱᱟ? ᱵᱟᱝ ᱠᱟᱱᱟ ᱵᱚ ᱯᱮᱲᱟ ᱫᱚ᱾ ᱵᱟᱝ, ᱵᱟᱝ ᱠᱟᱱᱟ ᱵᱚ ᱯᱮᱲᱟ ᱫᱚ᱾ ᱵᱟᱵᱚᱱ ᱯᱮᱲᱟ ᱟᱠᱟᱱᱟ᱾ ᱦᱮᱸ? ᱪᱚᱞᱚ᱾ ᱦᱟᱯᱮ, ᱦᱟᱯᱮ, ᱟᱸᱡᱚᱢ ᱵᱤᱱ᱾ ᱟᱢ ᱫᱟᱫᱟᱣᱟᱜ ᱧᱩᱛᱩᱢ ᱪᱮᱫ ᱢᱟᱥᱮ? ᱤᱧ ᱫᱟᱫᱟᱣᱟᱜ ᱧᱩᱛᱩᱢ? ᱦᱮᱸ? ᱤᱧ ᱫᱟᱫᱟᱣᱟᱜ ᱧᱩᱛᱩᱢ ᱥᱚᱝᱠᱚᱨ᱾ ᱥᱚᱝᱠᱚᱨ ᱵᱟ? ᱦᱮᱸ᱾ ᱚ, ᱥᱚᱝᱠᱚᱨ ᱮ ᱵᱟᱯᱞᱟ ᱟᱠᱟᱱᱟ ᱥᱮ ᱵᱟᱝ, ᱞᱟᱹᱭ ᱢᱮᱥᱮ? ᱵᱟᱝᱟ᱾ ᱵᱟᱭ ᱵᱟᱯᱞᱟ ᱟᱠᱟᱱᱟ? ᱵᱟᱝᱟ᱾ ᱩᱱᱤ ᱫᱚ ᱟᱢ ᱱᱤᱡᱮᱨ ᱫᱟᱫᱟ ᱵᱟ? ᱦᱳᱭ᱾ ᱟᱨ ᱟᱢ ᱢᱟᱨᱟᱝ ᱵᱟ ᱦᱚᱯᱚᱱ ᱩᱱᱤ ᱵᱟᱯᱞᱟ ᱟᱠᱟᱱᱟᱭ ᱥᱮ? ᱤᱧ ᱢᱟᱨᱟᱝ ᱵᱟ ᱦᱚᱯᱚᱱ? ᱦᱳᱭ᱾ ᱦᱳᱭ, ᱵᱟᱯᱞᱟ ᱞᱮᱱ ᱛᱟᱦᱮᱸᱫ᱾ ᱩᱱᱤ ᱵᱟᱯᱞᱟ ᱞᱮᱱ ᱛᱟᱦᱮᱸᱫ᱾ ᱦᱳᱭ᱾ ᱱᱤᱛ ᱫᱚ ᱚᱠᱟᱭᱮᱱᱟ? ᱱᱤᱛ ᱫᱚ ᱵᱟᱯᱟᱠ ᱠᱟᱱᱟ ᱠᱤᱱ᱾ ᱵᱟᱯᱟᱠ ᱠᱟᱱᱟ ᱠᱤᱱ᱾ ᱚ ᱦᱚᱸ᱾ ᱵᱟᱯᱟᱠ᱾ ᱦᱳᱭ, ᱩᱱᱤ ᱛᱮᱜᱮ ᱟᱞᱮ ᱫᱚ, ᱵᱩᱡᱷᱟᱹᱣ, ᱥᱟᱹᱜᱟᱹᱭ ᱫᱚ᱾ ᱦᱮᱸ? ᱟᱫᱚ ᱚᱱᱠᱟᱛᱮ ᱟᱵᱚ ᱫᱚ ᱦᱟᱸᱜ ᱵᱚᱱ ᱦᱩᱭᱩᱜ ᱠᱟᱱᱟ ᱥᱟᱹᱜᱟᱹᱭ, ᱥᱟᱸᱜᱟᱛ ᱥᱟᱹᱜᱟᱹᱭ, ᱵᱩᱡᱷᱟᱹᱣ? ᱟᱡ ᱟᱡ ᱛᱮᱜᱮ ᱥᱟᱹᱜᱟᱹᱭ ᱠᱚ ᱯᱟᱱᱛᱮ ᱧᱟᱢ ᱡᱚᱝ ᱠᱟᱱᱟ᱾ ᱟᱹᱞᱤᱧ ᱫᱚ ᱵᱟᱹᱞᱤᱧ ᱪᱤᱱᱦᱟᱹᱯ ᱟᱠᱟᱫ ᱢᱮᱭᱟ᱾ ᱵᱟᱝᱟ, ᱟᱫᱚ ᱪᱤᱱᱦᱟᱹᱯ ᱠᱟᱛᱷᱟ ᱫᱚ ᱵᱟᱝᱟ, ᱢᱟᱱᱮ ᱱᱚᱜᱼᱚᱭ ᱡᱮ ᱪᱤᱱᱦᱟᱹᱯ ᱵᱮᱱᱟᱣᱮᱱᱟ, ᱵᱩᱡᱷᱟᱹᱣ? ᱚᱱᱟᱜᱮ, ᱟᱫᱚ ᱚᱱᱟ ᱦᱤᱥᱟᱹᱵ ᱛᱮ ᱟᱫᱚ ᱫᱟᱜ ᱤᱧ ᱧᱩ ᱥᱟᱱᱟᱧ ᱠᱟᱱᱟ, ᱟᱫᱚ ᱫᱟᱜ ᱠᱟᱹᱴᱤᱡ ᱧᱟᱢᱚᱜ ᱠᱷᱟᱱ ᱫᱚ ᱱᱟᱯᱟᱭ ᱠᱚᱜᱼᱟ᱾ ᱵᱟᱝᱟ, ᱫᱟᱜ ᱠᱚᱫᱚ ᱚᱱᱛᱮ ᱠᱷᱚᱱᱟᱜ ᱜᱮ ᱠᱚᱭ ᱡᱚᱝᱟᱜ ᱢᱮ᱾ ᱦᱟᱯᱮ, ᱦᱟᱯᱮ, ᱮ ᱯᱮᱲᱟ ᱢᱟᱹᱭ, ᱦᱟᱯᱮ᱾ ᱠᱷᱟᱹᱞᱤ ᱢᱟᱲᱟᱝ ᱜᱚᱫᱚᱜ᱾ ᱥᱩᱠ ᱫᱩᱠ ᱨᱚᱯᱚᱲ ᱪᱟᱹᱞᱩ ᱟᱠᱟᱱᱟ, ᱠᱷᱟᱹᱞᱤ ᱵᱤᱱ ᱪᱟᱞᱟᱣ ᱜᱚᱫᱚᱜ ᱠᱟᱱᱟ᱾ ᱪᱮᱫ ᱥᱩᱠ ᱫᱩᱠ? ᱪᱮᱫ ᱟᱫᱚᱢ ᱜᱷᱮᱨᱟᱣ ᱵᱟᱲᱟᱭᱮᱫ ᱞᱤᱧᱟ? ᱜᱷᱮᱨᱟᱣ ᱫᱚ ᱵᱟᱝ, ᱢᱤᱫᱴᱮᱱ ᱨᱚᱯᱚᱲ ᱠᱟᱱᱟ ᱵᱚᱱ ᱥᱮ᱾ ᱨᱚᱯᱚᱲ ᱠᱟᱱᱟ ᱵᱚᱱ᱾ ᱟᱹᱵᱤᱱ ᱵᱟᱭᱤᱠ ᱠᱷᱟᱨᱟᱯ ᱟᱠᱟᱱ ᱛᱟᱵᱤᱱᱟ ᱥᱮ, ᱚᱱᱟ ᱥᱩᱫᱷᱨᱟᱹᱣ ᱵᱤᱱ᱾ ᱦᱳᱭ, ᱚᱱᱟ ᱠᱟᱛᱷᱟ᱾ ᱢᱳᱵᱟᱭᱤᱞ ᱱᱟᱢᱵᱟᱨ ᱠᱚ ᱧᱟᱢᱚᱜᱼᱟ? ᱢᱳᱵᱟᱭᱤᱞ ᱱᱟᱢᱵᱟᱨ? ᱵᱟᱹᱱᱩᱜ, ᱟᱹᱞᱤᱧᱟᱜ ᱫᱚ ᱯᱷᱳᱱ ᱵᱟᱹᱱᱩᱜᱼᱟ᱾ ᱯᱷᱳᱱ ᱵᱟᱹᱱᱩᱜᱼᱟ? ᱵᱟᱹᱱᱩᱜ᱾ ᱯᱷᱳᱱ ᱵᱟᱹᱱᱩᱜᱼᱟ᱾ ᱦᱳᱭ, ᱤᱧᱟᱹᱜ ᱱᱚᱢᱵᱚᱨ ᱤᱫᱤ ᱠᱟᱜ ᱵᱤᱱ, ᱯᱷᱳᱱ ᱵᱤᱱ ᱦᱟᱸᱜ, ᱦᱳᱭ᱾ ᱟᱢᱟᱜ ᱱᱚᱢᱵᱚᱨ? ᱦᱮᱸ᱾ ᱥᱟᱨᱟᱣ ᱦᱩᱭ ᱠᱮᱜ ᱤᱧ ᱪᱮ ᱵᱟᱝᱟ, ᱠᱩᱞᱤᱧ ᱵᱤᱱ ᱦᱟᱸᱜ, ᱦᱳᱭ᱾ ᱟᱹᱰᱤ ᱵᱷᱮᱴᱨᱚ ᱠᱚᱲᱟ ᱠᱟᱱᱟᱭ ᱱᱩᱭ᱾ ᱦᱮᱸ? ᱠᱟᱛᱷᱟ ᱜᱮ ᱵᱟᱭ ᱵᱩᱡᱷᱟᱹᱣᱮᱜᱼᱟ᱾ ᱠᱟᱛᱷᱟ ᱜᱮ ᱵᱟᱭ ᱵᱩᱡᱷᱟᱹᱣᱮᱜᱼᱟ᱾ ᱚᱠᱚᱭ? ᱟᱹᱞᱤᱧᱟᱜ ᱯᱷᱳᱱ ᱵᱟᱹᱱᱩᱜᱼᱟ, ᱞᱚᱵᱷᱟᱨ ᱵᱚᱭ ᱴᱷᱩᱱᱴᱟᱹ ᱛᱤᱧ ᱧᱩᱛᱩᱢ᱾ ᱦᱮᱸ? ᱞᱚᱵᱷᱟᱨ ᱵᱚᱭ ᱴᱷᱩᱱᱴᱟᱹ᱾ ᱱᱚᱣᱟ ᱫᱚ ᱚᱠᱟ ᱞᱮᱠᱟᱱ ᱧᱩᱛᱩᱢ? ᱱᱚᱣᱟ ᱫᱚ ᱚᱠᱟ ᱞᱮᱠᱟᱱ ᱧᱩᱛᱩᱢ? ᱢᱟᱱᱮ ᱵᱮᱥ ᱧᱩᱛᱩᱢ, ᱵᱮᱥ ᱧᱩᱛᱩᱢ ᱫᱚ ᱴᱷᱚᱝᱞᱚ, ᱵᱩᱡᱷᱟᱹᱣ᱾ ᱴᱷᱚᱝᱞᱚ᱾ ᱴᱷᱚᱝᱞᱚ ᱦᱩᱭᱩᱜ ᱠᱟᱱᱟ ᱵᱮᱥ ᱧᱩᱛᱩᱢ᱾ ᱴᱷᱩᱱᱴᱟᱹ, ᱴᱷᱩᱱᱴᱟᱹ ᱠᱚ ᱦᱚᱦᱚᱣᱟᱹᱧᱟ᱾ ᱴᱷᱩᱱᱴᱟᱹ, ᱴᱷᱩᱱᱴᱟᱹ᱾ ᱦᱳᱭ᱾ ᱪᱮ ᱵᱮᱥ ᱵᱟᱝ ᱟᱸᱡᱚᱢᱚᱜ ᱠᱟᱱᱟ? ᱟᱹᱰᱤ ᱟᱹᱰᱤ ᱤᱭᱟᱹ ᱧᱩᱛᱩᱢ ᱫᱚ ᱪᱮᱫ? ᱦᱮᱸ? ᱵᱮᱥ ᱜᱮ, ᱵᱮᱥ ᱜᱮ᱾ ᱵᱟᱝ, ᱵᱮᱥ ᱜᱮ᱾ ᱵᱮᱥ ᱜᱮ᱾ ᱵᱮᱥ ᱜᱮ᱾ ᱦᱚᱲ ᱚᱱᱩᱥᱟᱨ ᱧᱩᱛᱩᱢ ᱴᱷᱤᱠ ᱜᱮᱭᱟ᱾ ᱴᱷᱩᱱᱴᱟᱹ ᱧᱩᱛᱩᱢ ᱛᱟᱭ, ᱟᱡ ᱵᱟᱵᱟ ᱟᱭᱟᱜ ᱧᱩᱛᱩᱢ ᱚᱠᱟ ᱞᱮᱠᱟ ᱛᱟᱦᱮᱸ ᱠᱚᱜᱼᱟ? ᱜᱚᱱᱴᱷᱮ, ᱜᱚᱱᱴᱷᱮ, ᱤᱧ ᱵᱟᱵᱟᱣᱟᱜ ᱧᱩᱛᱩᱢ ᱫᱚ ᱜᱚᱱᱴᱷᱮ᱾ ᱚᱯᱚᱢᱟᱱᱤᱧ ᱠᱟᱱᱟ ᱵᱤᱱ? ᱪᱮᱫ ᱚᱯᱚᱢᱟᱱ? ᱦᱮᱸ? ᱟᱨ ᱚᱱᱮ ᱚᱱᱠᱟ ᱜᱚᱱᱴᱷᱮᱧ ᱞᱟᱹᱭ ᱠᱮᱫ ᱠᱷᱟᱱ ᱞᱟᱸᱫᱟ ᱥᱟᱱᱟ ᱠᱮᱫ ᱵᱤᱱᱟ? ᱟᱫᱚ ᱞᱟᱹᱭ ᱢᱮ ᱥᱮ, ᱟᱢ ᱟᱭᱳᱣᱟᱜ ᱧᱩᱛᱩᱢ ᱪᱮᱫ? ᱦᱳᱭ᱾ ᱤᱧ ᱟᱭᱳᱣᱟᱜ ᱧᱩᱛᱩᱢ? ᱦᱮᱸ᱾ ᱡᱟᱱᱴᱮ᱾ ᱤᱧ ᱫᱚ ᱡᱮᱱᱴᱮ᱾ ᱪᱮᱫ ᱱᱚᱣᱟ ᱧᱩᱛᱩᱢ ᱞᱮᱠᱟ ᱵᱟᱝ ᱵᱩᱡᱷᱟᱹᱜ ᱠᱟᱱᱟ? ᱟᱢ ᱟᱭᱳ ᱫᱚ ᱡᱮᱱᱴᱮ᱾ ᱟᱯᱮ ᱟᱹᱛᱩ ᱫᱚ ᱚᱠᱟ ᱨᱮ? ᱡᱮᱱᱴᱮ ᱫᱚ ᱵᱟᱭ ᱡᱮᱱᱴᱮ, ᱧᱩᱛᱩᱢ ᱡᱮᱱᱴᱮ᱾ ᱤᱧ ᱵᱟᱵᱟᱣᱟᱜ ᱧᱩᱛᱩᱢ ᱜᱚᱱᱴᱷᱮ᱾ ᱟᱯᱮ ᱟᱹᱛᱩ ᱨᱮᱫᱚ ᱡᱷᱚᱛᱚ ᱜᱮ ᱚᱱᱠᱟᱱ ᱧᱩᱛᱩᱢ? ᱵᱟᱝᱟ, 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 ᱟᱞᱮ ᱚᱲᱟᱜ ᱦᱚᱲ ᱜᱮ᱾ ᱟᱹᱰᱤ ᱢᱚᱡᱟ ᱧᱩᱛᱩᱢ ᱟᱪᱪᱷᱟ᱾ ᱪᱚᱞᱚ ᱫᱮ, ᱟᱫᱚ ᱞᱟᱝ ᱪᱟᱞᱟᱜ᱾ ᱴᱷᱤᱠ ᱜᱮᱭᱟ᱾ ᱦᱟᱯᱮ, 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 ᱟᱸᱡᱚᱢ ᱢᱮ᱾ ᱵᱟᱝ, ᱟᱹᱞᱤᱧ ᱫᱚᱞᱤᱧ ᱪᱟᱞᱟᱣ ᱞᱮᱱ ᱜᱮ᱾ ᱩᱴᱷᱟᱹᱣ ᱩᱛᱟᱹᱨ ᱢᱮ᱾ ᱦᱟᱯᱮ, ᱦᱟᱯᱮ, ᱦᱟᱯᱮ᱾ ᱮᱭ, ᱪᱮᱫ ᱮᱢ ᱥᱟᱵ ᱠᱟᱱᱟ? ᱦᱮᱸ? ᱪᱮᱫ ᱮᱢ ᱥᱟᱵ ᱠᱮᱫᱟ? ᱪᱤᱠᱟᱹᱭᱮᱱ ᱛᱮ? ᱪᱤᱠᱟᱹᱭᱮᱱ? ᱱᱟ ᱥᱟᱵ ᱠᱮᱫᱮᱭᱟ ᱩᱱᱟᱹᱜ ᱛᱟᱢ ᱥᱟᱦᱟᱥ᱾ ᱥᱟᱵ ᱩᱛᱟᱹᱨᱮᱭᱟ᱾ ᱢᱟᱱᱮ ᱥᱟᱵ ᱛᱤᱧ ᱵᱷᱩᱞ ᱠᱮᱜᱼᱟ? ᱵᱷᱩᱞ ᱠᱮᱫ ᱢᱟᱱᱮ ᱩᱱᱟᱹᱜ ᱛᱟᱢ ᱥᱟᱦᱟᱥ᱾ ᱵᱟᱝ, ᱢᱟ, ᱤᱧ ᱥᱟᱵ ᱤᱧ ᱵᱤᱱ᱾ ᱟᱹᱲᱩᱵ ᱤᱧ ᱵᱤᱱ ᱢᱟ᱾ ᱵᱟᱝ, ᱢᱟᱱᱮ ᱟᱹᱵᱤᱱ ᱡᱚᱠᱷᱚᱱ ᱡᱚᱴᱮᱫ ᱛᱮᱵᱤᱱ ᱠᱷᱟᱨᱟᱯᱚᱜ ᱠᱟᱱᱟ, ᱤᱧ ᱢᱟ ᱡᱟᱦᱟᱱᱟᱜ ᱜᱮ ᱪᱤᱠᱟᱹᱧ ᱵᱤᱱ, ᱵᱟᱹᱧ ᱪᱤᱠᱟᱹ ᱵᱤᱱᱟ᱾ ᱧᱮᱞᱟᱢ᱾ ᱦᱮᱸ? ᱛᱷᱟᱹᱭᱟᱹ ᱜᱩᱲᱫᱟᱹ ᱦᱚᱴᱚ ᱠᱟᱜ ᱠᱟᱱᱟ, ᱪᱚᱞᱚ ᱞᱟᱝ᱾ ᱪᱚᱞ᱾ ᱮᱭ ᱢᱤᱥ, ᱢᱤᱥ᱾ ᱭᱟ, ᱦᱟᱯᱮ ᱥᱮ ᱱᱩᱠᱤᱱ ᱫᱚ᱾ ᱪᱚᱞᱚ ᱫᱚ, ᱪᱚᱞᱚ ᱦᱟᱯᱮ, ᱦᱳᱭ, ᱠᱷᱟᱹᱞᱤ ᱠᱤᱱ ᱜᱚᱦᱚᱲ ᱨᱟᱫ ᱨᱟᱫᱟᱣ ᱤᱫᱤ ᱠᱤᱫᱤᱧᱟ᱾ ᱤᱧ ᱫᱚ ᱵᱟᱝᱟ, ᱜᱩᱯᱪᱩᱯ ᱛᱮᱦᱮᱧ ᱤᱧ ᱡᱚᱢ ᱜᱮᱭᱟ᱾ ᱛᱮᱦᱮᱧ ᱟᱵᱚ ᱪᱚᱠ ᱨᱮ ᱜᱩᱯᱪᱩᱯ ᱦᱤᱡᱩᱜᱼᱟ ᱱᱟᱜ ᱫᱚᱠᱟᱱ᱾ ᱟᱨ ᱵᱟᱝ ᱛᱮᱦᱮᱧ ᱵᱩᱫᱷᱵᱟᱨ ᱠᱟᱱᱟ, ᱩᱱᱤ ᱜᱩᱯᱪᱩᱯ ᱵᱟᱞᱟ ᱦᱤᱡᱩᱜᱼᱟ ᱦᱟᱸᱜ ᱟᱵᱚ ᱪᱚᱠ ᱛᱮ᱾ ᱪᱟᱞᱟᱜ ᱟᱵᱚᱱ ᱡᱮ, ᱪᱮᱫ ᱛᱮᱵᱚᱱ ᱪᱟᱞᱟᱜᱼᱟ? ᱪᱮᱫ ᱛᱮᱵᱚᱱ ᱪᱟᱞᱟᱜᱼᱟ? ᱥᱟᱭᱠᱮᱞ ᱛᱮᱵᱚᱱ ᱪᱟᱞᱟᱜᱼᱟ᱾ ᱟᱢᱟᱜ ᱥᱟᱭᱠᱮᱞ ᱛᱮ᱾ ᱦᱮᱸ, ᱢᱟ ᱥᱟᱭᱠᱮᱞ ᱛᱮ ᱠᱷᱟᱹᱞᱤ ᱠᱚ, ᱤᱧ ᱫᱚ ᱵᱟᱹᱧ ᱞᱟᱫᱮ ᱫᱟᱲᱮᱭᱟᱵᱤᱱᱟ ᱤᱧ ᱫᱚ᱾ ᱵᱟᱝ᱾ ᱢᱟᱥᱮ, ᱩᱱᱤ ᱛᱟᱭᱚᱢ ᱨᱮᱢ ᱞᱟᱫᱮᱭᱟ, ᱤᱧ ᱤᱧ ᱢᱟᱲᱟᱝ ᱨᱮᱢ ᱞᱟᱫᱮᱧᱟ᱾ ᱦᱳᱭ᱾ ᱪᱚᱞᱚ᱾ ᱯᱩᱭᱥᱟᱹ ᱢᱮᱱᱟᱜ ᱛᱤᱧᱟ ᱥᱮ ᱵᱟᱝ ᱠᱷᱟᱹᱞᱤ ᱦᱩᱸ, ᱦᱩᱸ᱾ ᱮ ᱫᱟ, ᱡᱟᱹᱥᱛᱤ ᱫᱚ ᱵᱟᱹᱞᱤᱧ ᱡᱚᱢ ᱫᱚ ᱦᱟᱸᱜ ᱢᱟᱥᱮ᱾ ᱦᱳᱭ᱾ ᱫᱮᱞᱟ᱾ 20, 20 ᱴᱟᱠᱟ ᱛᱮᱞᱤᱧ ᱡᱚᱢᱟ᱾ ᱦᱳᱭ, ᱫᱮᱞᱟ ᱡᱚᱢ᱾ ᱪᱚᱞᱚ᱾ ᱟᱹᱵᱤᱱ ᱫᱚ ᱟᱹᱰᱤ ᱵᱟᱹᱠᱤᱱ ᱵᱩᱡᱷᱟᱹᱣᱟ᱾ ᱟᱹᱰᱤ ᱴᱮᱥᱴᱤ᱾ ᱡᱟᱦᱟᱱᱟᱜ ᱜᱮ ᱟᱹᱵᱤᱱ ᱫᱚ ᱵᱤᱴᱤ ᱵᱩᱡᱷᱟᱹᱣ ᱥᱮ ᱵᱩᱡᱷᱟᱹᱣ ᱵᱟᱹᱵᱤᱱ ᱵᱩᱡᱷᱟᱹᱣᱟ᱾ ᱵᱩᱡᱷᱟᱹᱣ ᱫᱚ ᱵᱟᱝᱟ ᱛᱚ, ᱟᱢ ᱛᱮᱦᱮᱧ ᱤᱫᱤ ᱞᱤᱧ ᱢᱮ ᱛᱚ᱾ ᱤᱫᱤ ᱞᱤᱧ ᱢᱮ ᱛᱚ᱾ ᱦᱟᱱᱮ ᱥᱟᱭᱠᱮᱞ᱾ ᱡᱟᱦᱟᱸ ᱜᱮ ᱵᱷᱤᱸᱫᱟᱹᱲ ᱵᱤᱱᱟᱹᱧ ᱦᱟᱸᱜ᱾ ᱦᱚᱸ᱾ ᱵᱟᱝ, ᱤᱧ ᱫᱩᱧ ᱞᱟᱸᱜᱟᱭᱮᱱᱟ, ᱟᱫᱚ ᱤᱧ ᱫᱚ ᱟᱫᱚ ᱵᱟᱹᱧ ᱪᱟᱞᱟᱣ ᱫᱟᱲᱮᱭᱟᱜᱼᱟ᱾ ᱵᱟᱢ ᱪᱟᱞᱟᱣ ᱫᱟᱲᱮᱭᱟᱜᱼᱟ? ᱟᱫᱚ ᱟᱡ ᱫᱚ ᱵᱟᱢ ᱟᱬᱜᱚ ᱦᱚᱪᱚᱭ ᱠᱷᱟᱱ ᱤᱧ ᱦᱚᱸ ᱵᱟᱹᱧ ᱟᱬᱜᱚᱱᱟ, ᱤᱧ ᱫᱚᱧ ᱫᱮᱡᱚᱜᱼᱟ᱾ ᱵᱟᱝ, ᱤᱧ ᱦᱚᱸ ᱵᱟᱹᱧ ᱟᱬᱜᱚᱱᱟ, ᱤᱧ ᱫᱚ ᱫᱮᱡᱚᱜᱼᱟ᱾ ᱟᱹᱰᱤ ᱵᱟᱹᱠᱤᱱ ᱵᱩᱡᱷᱟᱹᱣᱟ ᱡᱟᱦᱟᱱᱟᱜ ᱜᱮ᱾ ᱵᱟᱝᱟ᱾ ᱪᱚᱞᱚ ᱛᱚᱵᱮ, ᱤᱧ ᱴᱷᱮᱞᱟᱣ ᱠᱮᱵᱤᱱᱟᱹᱧ ᱟᱫᱚ᱾ ᱪᱚᱞᱚ᱾ ᱦᱮᱸ᱾ ᱪᱚᱞᱚ, ᱚᱱᱠᱟ ᱛᱮᱜᱮ ᱵᱚᱱ ᱪᱟᱞᱟᱜᱼᱟ᱾ ᱤᱱᱟᱹ ᱠᱷᱟᱱ ᱪᱮᱫ? ᱴᱷᱮᱞᱟᱣ ᱠᱮᱵᱤᱱᱟᱹᱧ ᱱᱚᱝᱠᱟ ᱜᱮ᱾ ᱥᱮᱴᱮᱨᱮᱱᱟ, ᱥᱮᱴᱮᱨᱮᱱᱟ᱾ ᱟᱹᱰᱤ ᱠᱚᱲᱟ ᱜᱮ ᱨᱟᱹᱥᱠᱟᱹ ᱫᱚ᱾ ᱱᱩᱭ ᱵᱤᱴᱤ ᱠᱷᱟᱹᱞᱤ ᱰᱨᱨᱨ᱾ ᱠᱚᱢ ᱨᱟᱹᱥᱠᱟᱹ ᱵᱩᱡᱷᱟᱹᱜᱼᱟ ᱵᱟ? ᱢᱟᱱᱮ, ᱦᱮᱸ? ᱚᱱᱟ ᱥᱚᱯᱛᱟᱦᱚ ᱨᱮ ᱢᱤᱢᱤᱫ ᱫᱤᱱ ᱠᱷᱟᱹᱞᱤᱧ ᱫᱮᱡ ᱦᱚᱪᱚᱭᱮᱫ ᱢᱮᱭᱟ, ᱚᱱᱟ ᱨᱮᱜᱮ ᱠᱷᱟᱹᱞᱤᱢ ᱨᱟᱹᱜᱤ ᱜᱚᱫᱚᱜ ᱠᱟᱱᱟ᱾ ᱦᱟᱯᱮ ᱥᱮ, ᱦᱟᱯᱮ ᱥᱮ, ᱡᱟᱦᱟᱸ ᱛᱤᱥ ᱱᱟᱜ ᱡᱟᱶᱟᱭ ᱚᱲᱟᱜ ᱤᱧ ᱪᱟᱞᱟᱣ ᱞᱮᱱᱠᱷᱟᱱ ᱱᱟᱜ ᱟᱹᱵᱤᱱ ᱪᱮᱫ ᱱᱟᱜ ᱵᱤᱱ ᱥᱤᱢ ᱠᱚᱵᱤᱱ ᱜᱚᱡ ᱟᱹᱧ ᱠᱟᱱᱟ ᱥᱮ ᱱᱟᱜ ᱵᱟᱝᱟ ᱱᱟᱜ ᱧᱮᱞᱮᱫ ᱵᱤᱱᱟ᱾ ᱮ ᱫᱟᱫᱟ, ᱚᱱᱟ ᱠᱚᱫᱚ ᱟᱞᱚᱢ ᱵᱮᱥᱛᱚᱜᱼᱟ, ᱚᱱᱟ ᱠᱚᱫᱚ ᱞᱮ ᱡᱚᱛᱚᱣᱟᱜ ᱞᱤᱧ ᱠᱟᱹᱢᱤᱭᱟ᱾ ᱡᱚᱛᱚᱣᱟᱜ ᱞᱤᱧ ᱪᱤᱠᱟᱹᱭᱟ᱾ ᱟᱢ ᱪᱮᱫ ᱦᱚᱸ ᱵᱟᱝ ᱚᱸᱰᱮ ᱞᱟᱹᱭ ᱵᱟᱝ ᱦᱩᱭᱟᱢᱟ ᱡᱮ, "ᱮ ᱵᱤᱴᱤ, ᱛᱮᱦᱮᱧ ᱫᱚ ᱡᱟᱶᱟᱭ ᱢᱮᱛᱟ ᱵᱤᱱ ᱡᱤᱞ ᱟᱹᱜᱩᱭᱟ, ᱵᱟᱠᱷᱟᱱ ᱥᱤᱢ ᱯᱮᱴᱮᱨ ᱜᱚᱡᱟ᱾" ᱟᱹᱞᱤᱧ ᱛᱮᱜᱮ ᱡᱚᱛᱚᱣᱟᱜ ᱞᱤᱧ ᱞᱟᱹᱭᱟ᱾ ᱟᱹᱞᱤᱧ ᱜᱮᱞᱤᱧ ᱞᱟᱹᱭᱟ, ᱟᱹᱞᱤᱧ ᱜᱮᱞᱤᱧ ᱟᱹᱜᱩ ᱦᱚᱪᱚᱭᱟ᱾ ᱦᱮᱥ! ᱞᱟ, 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 ᱞᱟ ᱠᱟᱱᱟ᱾ ᱠᱚ ᱱᱩᱭ ᱪᱟᱢᱴᱤ, ᱠᱷᱟᱹᱞᱤ ᱟᱹᱰᱤ ᱨᱟᱹᱥᱠᱟᱹ ᱤᱭᱟᱹ ᱦᱟᱠ ᱢᱟᱛᱚ ᱵᱩᱡᱷᱟᱹᱣ ᱢᱮᱭᱟ ᱵᱟ? ᱦᱮᱸ? ᱦᱳᱭ, ᱪᱚᱞᱚ ᱛᱚᱵᱮ᱾ ᱪᱚᱞᱚ ᱛᱚᱵᱮ᱾ ᱭᱟ, ᱵᱟᱝ ᱜᱩᱰᱨᱟᱹ ᱞᱮᱱ ᱫᱚ᱾ ᱪᱤᱠᱟᱹᱭᱮᱱᱟ? ᱟᱢ ᱞᱤᱫᱷᱤᱨᱤ ᱠᱷᱟᱹᱛᱤᱨ ᱛᱮᱜᱮ ᱟᱹᱲᱤᱥ ᱜᱤᱧ ᱵᱩᱡᱷᱟᱹᱣ ᱠᱮᱫᱟ᱾ ᱤᱧ ᱫᱚ ᱵᱟᱹᱧ ᱠᱷᱮᱞᱟᱣ ᱫᱟᱲᱮᱭᱟᱵᱤᱱᱟ᱾ ᱵᱟᱝ ᱜᱩᱰᱨᱟᱹᱜ ᱠᱟᱱᱟ, ᱵᱟᱝ ᱧᱮᱞᱚᱜᱼᱟ᱾ ᱤᱧ ᱫᱚ ᱪᱮᱫᱟᱜ ᱚᱱᱠᱟ ᱛᱮᱵᱤᱱ ᱢᱤᱛᱟᱹᱧ ᱠᱟᱱᱟ ᱞᱤᱫᱷᱤᱨᱤ ᱫᱚ? ᱦᱮᱸ? ᱪᱮᱫᱟᱜ ᱵᱤᱱ ᱢᱤᱛᱟᱹᱧ ᱠᱟᱱᱟ? ᱥᱟᱭᱠᱮᱞ ᱛᱮᱦᱚᱸᱧ ᱛᱟᱣᱟᱜ ᱵᱤᱱᱟ ᱱᱟᱦᱟᱜ᱾ ᱚᱱᱛᱮ ᱠᱷᱚᱱᱟᱜ ᱫᱚ ᱵᱮᱥ ᱜᱮᱢ ᱟᱹᱜᱩ ᱠᱮᱫ ᱞᱤᱧᱟ, ᱱᱚᱰᱮ ᱠᱷᱟᱱ ᱫᱚ ᱵᱟᱝ ᱪᱟᱞᱟᱣ ᱜᱚᱫᱚᱜ ᱠᱟᱱᱟ᱾ ᱮ, ᱵᱟᱝ ᱜᱩᱰᱨᱟᱹᱜ ᱠᱟᱱ ᱛᱚ᱾ ᱵᱟᱝ, ᱤᱧ ᱚᱱᱠᱟᱱ ᱠᱟᱛᱷᱟ ᱟᱞᱚᱵᱤᱱ ᱢᱤᱛᱟᱹᱧᱟ, ᱞᱟᱹᱭᱟᱵᱤᱱ ᱠᱟᱹᱱᱟᱹᱧ᱾ ᱵᱟᱝ ᱜᱩᱰᱨᱟᱹᱜ ᱠᱟᱱᱟ, ᱟᱬᱜᱚᱱ ᱢᱮᱥᱮ᱾ ᱟᱬᱜᱚᱱᱟᱹᱧ᱾ ᱟᱬᱜᱚᱱ ᱢᱮᱥᱮ᱾ ᱦᱚᱸ, ᱴᱷᱤᱠ ᱜᱮᱭᱟ, ᱢᱟ ᱛᱚᱵᱮ᱾ ᱟᱬᱜᱚᱱ ᱢᱮᱥᱮ᱾ ᱩᱠᱩᱨᱭᱟ, ᱩᱠᱩᱨᱭᱟ, ᱢᱟ, ᱢᱟ᱾ ᱟᱨ ᱟᱢ ᱱᱩᱭ, ᱟᱢ ᱫᱚᱢ ᱟᱬᱜᱚᱭᱮᱱᱟ? ᱦᱮᱸ? ᱦᱮᱸ, ᱨᱟᱣᱟᱞ ᱜᱮᱭᱟ ᱛᱚ᱾ ᱨᱟᱣᱟᱞ ᱜᱮᱭᱟ? ᱪᱮᱫᱟᱜ ᱟᱫᱚ ᱵᱟᱝ ᱜᱩᱰᱟᱹᱜ ᱠᱟᱱᱟ? ᱢᱟᱥᱮ᱾ ᱩᱠᱩᱨ? ᱮ, ᱪᱮᱫᱟᱜ ᱵᱟᱝ ᱜᱩᱰᱟᱹᱜ ᱠᱟᱱᱟ? ᱪᱤᱠᱟᱹᱭᱮᱱᱟ? ᱪᱤᱠᱟᱹᱭᱮᱱᱟ? ᱤᱧ ᱜᱮ ᱞᱤᱫᱽᱨᱤ ᱞᱤᱫᱽᱨᱤ ᱵᱤᱱ ᱢᱮᱛᱟᱹᱧ ᱠᱟᱱᱟ᱾ ᱦᱮᱸ? ᱪᱤᱠᱟᱹᱭᱮᱱᱟ ᱱᱤᱛᱚᱜ ᱵᱟᱝ? ᱤᱧ ᱦᱚᱸ ᱪᱮᱫᱟᱜ ᱟᱬᱜᱚᱭᱮᱱᱟ? ᱦᱮᱸ, ᱦᱮᱸ, ᱥᱟᱹᱨᱤ ᱜᱮᱛᱚ? ᱪᱤᱠᱟᱹᱭᱮᱱᱟ? ᱪᱤᱠᱟᱹᱭᱮᱱᱟ ᱱᱚᱣᱟ ᱫᱚ? ᱦᱮᱸ? ᱭᱟ᱾ ᱱᱩᱭ? ᱦᱮ! ᱪᱮᱫ ᱜᱚᱦᱚᱲ ᱠᱟᱜᱼᱟ? ᱪᱮᱫᱟᱜ ᱤᱧ ᱜᱚᱦᱚᱲ ᱠᱟᱜᱼᱟ? ᱟᱢ ᱪᱮᱫ ᱠᱷᱟᱹᱛᱤᱨ ᱱᱩᱠᱤᱱ ᱮᱢ ᱤᱫᱤᱭᱮᱫ ᱠᱤᱱᱟ? ᱤᱭᱟᱹ, ᱛᱤᱱᱟᱹᱜ ᱫᱤᱱ ᱠᱷᱚᱱ ᱱᱩᱠᱤᱱ ᱤᱧ ᱯᱟᱸᱡᱟᱭᱮᱫ ᱠᱤᱱᱟ, ᱤᱧ ᱟᱫᱷᱟ ᱫᱚᱧ ᱯᱚᱴᱟᱣ ᱦᱩᱭ ᱠᱟᱜ ᱠᱤᱱᱟ, ᱤᱧ ᱦᱚᱸ ᱟᱹᱰᱤ ᱜᱟᱱ ᱞᱮ ᱨᱚᱯᱚᱲ ᱮᱱᱟ, ᱟᱨᱦᱚᱸ ᱫᱤᱱ ᱦᱤᱞᱳᱜ ᱤᱧ ᱯᱟᱸᱡᱟᱭᱮᱫ ᱠᱤᱱᱟ᱾ ᱟᱢ ᱦᱮᱡ ᱠᱟᱛᱮ ᱱᱚᱰᱮ ᱰᱚᱵᱚᱞ ᱠᱟᱛᱮ ᱢᱟᱲᱟᱝ ᱨᱮ ᱢᱤᱫᱴᱟᱝ, ᱛᱟᱭᱚᱢ ᱨᱮ ᱢᱤᱫᱴᱟᱝ ᱮᱢ ᱟᱥᱮᱱᱮᱢ ᱤᱫᱤᱭᱮᱫ ᱠᱤᱱᱟ᱾ ᱟᱹᱰᱤ ᱡᱳᱨ ᱫᱟᱬᱟ ᱥᱟᱱᱟᱭᱮᱫ ᱢᱮᱭᱟ ᱵᱟ? ᱱᱚᱣᱟ ᱥᱟᱭᱠᱮᱞ ᱠᱚᱞᱟᱝ ᱟᱸᱡᱚᱢ ᱢᱮ᱾ ᱛᱟᱣᱟᱜ ᱨᱟᱹᱯᱩᱫ ᱜᱚᱫ ᱠᱟᱜᱼᱟ᱾ ᱚᱠᱟ ᱞᱮᱠᱟᱢ ᱵᱩᱡᱷᱟᱹᱣ ᱠᱟᱹᱫᱤᱧᱟ? ᱵᱟᱢ ᱴᱷᱤᱠᱟᱹ ᱠᱟᱹᱫᱤᱧᱟ ᱚᱠᱟ ᱞᱮᱠᱟᱱ ᱠᱚᱲᱟ ᱠᱟᱱᱟᱭ᱾ ᱭᱟ, ᱱᱩᱭ ᱦᱚᱸ ᱤᱧ ᱜᱤᱧ ᱠᱩᱥᱤ ᱠᱟᱣᱫᱮᱭᱟ, ᱵᱩᱡᱷᱟᱹᱣ? ᱱᱩᱭ ᱦᱚᱸ ᱚᱠᱚᱭ ᱦᱚᱸ ᱦᱟᱛ ᱵᱟᱠᱚ ᱞᱟᱜᱟᱣ ᱫᱟ᱾ ᱟᱨ ᱱᱩᱭ ᱦᱚᱸ ᱤᱧ ᱜᱤᱧ ᱠᱩᱥᱤ ᱠᱟᱣᱫᱮᱭᱟ᱾ ᱱᱩᱭ ᱦᱚᱸ ᱦᱟᱛ ᱵᱟᱠᱚ ᱞᱟᱜᱟᱣ ᱫᱟ, ᱵᱩᱡᱷᱟᱹᱣ? ᱟᱨ ᱛᱚᱵᱮ ᱛᱷᱤᱨ ᱦᱟᱛᱟᱲᱚᱜ ᱢᱮ, ᱟᱢ ᱛᱷᱤᱨ ᱦᱟᱛᱟᱲᱚᱜ ᱢᱮ, ᱤᱧ ᱨᱚᱲ ᱦᱚᱪᱚᱭ ᱢᱮ᱾ ᱱᱚᱣᱟ ᱠᱚᱫᱚᱧ ᱥᱟᱭᱠᱮᱞ ᱪᱟᱵᱤ᱾ ᱟᱭᱳ ᱵᱟᱵᱟ᱾ ᱦᱟᱯᱮ, ᱛᱷᱤᱨᱚᱜ ᱢᱮ᱾ ᱵᱟᱢ ᱴᱷᱤᱠᱟᱹ ᱠᱟᱹᱫᱤᱧᱟ ᱤᱧ ᱚᱠᱟ ᱞᱮᱠᱟᱱ ᱦᱚᱲ ᱠᱟᱹᱱᱟᱹᱧ᱾ ᱦᱮᱸ? ᱠᱟᱛᱷᱟ ᱠᱷᱚᱵᱚᱨᱫᱟᱨ, ᱦᱟᱯᱮ᱾ ᱟᱢ ᱛᱷᱤᱨᱚᱜ ᱢᱮ, ᱟᱹᱵᱤᱱ ᱦᱚᱸ ᱛᱷᱤᱨᱚᱜ᱾ ᱠᱷᱚᱵᱚᱨᱫᱟᱨ, ᱱᱚᱛᱮ, ᱱᱚᱛᱮ ᱟᱞᱚᱵᱤᱱ ᱥᱩᱨᱩᱜᱼᱟ ᱱᱩᱭ ᱥᱮᱫ᱾ ᱠᱷᱚᱵᱚᱨᱫᱟᱨᱤᱧ ᱞᱟᱹᱭᱟᱢ ᱠᱟᱱᱟ, ᱛᱮᱦᱮᱧ ᱠᱷᱚᱡ ᱡᱩᱫᱤ ᱱᱩᱠᱤᱱ ᱪᱮᱛᱟᱱ ᱨᱮ ᱱᱚᱡᱚᱨᱮᱢ ᱯᱚᱠᱟᱣ ᱠᱟᱜᱼᱟ, ᱛᱚᱵᱮ ᱤᱧ ᱠᱷᱚᱡ ᱵᱟᱹᱲᱤᱡ ᱦᱚᱲ ᱚᱠᱚᱭ ᱦᱚᱸ ᱵᱟᱠᱚ ᱦᱩᱭᱩᱜᱼᱟ᱾ ᱟᱹᱞᱤᱧᱟᱜ ᱠᱟᱛᱷᱟ ᱜᱮ ᱱᱩᱭ ᱫᱚ, ᱱᱩᱭ ᱫᱚ᱾ ᱱᱩᱭ ᱫᱚ, ᱦᱟᱯᱮ, ᱛᱷᱤᱨᱚᱜᱼᱟ᱾ ᱵᱟᱝᱟ, ᱤᱧᱟᱹᱜ ᱠᱟᱛᱷᱟ᱾ ᱟᱸᱡᱚᱢ, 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 ᱟᱸᱡᱚᱢ ᱢᱮ᱾ ᱫᱟᱹᱲ ᱠᱮᱭᱟᱢ, ᱫᱟᱹᱲ ᱠᱮᱭᱟᱢ ᱛᱚ᱾ ᱴᱷᱤᱠ ᱜᱮᱭᱟ᱾ ᱯᱟᱲᱟᱣ ᱢᱮᱭᱟ ᱞᱮ᱾ ᱯᱟᱲᱟᱣ ᱢᱮᱭᱟ ᱱᱟᱦᱟᱜ ᱞᱮ᱾ ᱯᱟᱲᱟᱣ ᱢᱮᱭᱟ ᱞᱮ᱾ ᱦᱮᱸ? ᱟᱢ ᱯᱟᱲᱟᱣ ᱢᱮᱭᱟ ᱱᱟᱦᱟᱜ ᱵᱟᱹᱵᱩ ᱱᱟᱦᱟᱜ᱾ ᱪᱮᱫ ᱦᱚᱸ ᱵᱟᱝ ᱴᱷᱤᱠᱟᱹ ᱠᱟᱛᱮ ᱱᱚᱰᱮ ᱦᱮᱡ ᱱᱚᱰᱮ ᱦᱮᱡ ᱠᱟᱛᱮ ᱫᱟᱞ ᱦᱚᱴᱚ ᱠᱟᱛᱮ ᱪᱟᱞᱟᱣ ᱮᱱᱟᱢ᱾ ᱵᱟᱢ ᱴᱷᱤᱠᱟᱹ ᱠᱟᱹᱫᱤᱧᱟ᱾ ᱤᱧ ᱱᱩᱠᱤᱱ ᱤᱧ ᱨᱮᱱ ᱢᱮᱥᱨᱟ ᱚᱠᱟ ᱞᱮᱠᱟ ᱠᱤᱱ ᱠᱚᱲᱟ ᱦᱟᱸᱜ ᱟᱨ ᱤᱧ ᱚᱠᱟ ᱞᱮᱠᱟᱧ ᱠᱚᱲᱟ ᱦᱟᱸᱜ, ᱛᱚᱵᱮ ᱪᱮ ᱠᱤᱱ ᱴᱷᱤᱠᱟᱹᱭᱟ ᱱᱟᱦᱟᱜ᱾ ᱦᱟᱯᱮ᱾ ᱪᱚᱞᱚ, ᱛᱤᱸᱜᱩᱭ ᱢᱮ᱾ ᱪᱚᱞᱚ᱾ ᱛᱤᱸᱜᱩᱭ ᱢᱮ ᱥᱟᱭᱠᱮᱞ᱾ ᱛᱤᱸᱜᱩᱭᱟᱹᱧ᱾ ᱟᱹᱰᱤ ᱤᱭᱟᱹ ᱦᱚᱲ ᱛᱤᱧ ᱱᱩᱭ ᱢᱟ᱾ ᱦᱮᱸ? ᱛᱤᱱᱟᱹᱜ ᱵᱮᱥ ᱵᱮᱥ ᱱᱟᱯᱟᱭ ᱪᱚᱨᱚᱠ ᱜᱩᱯᱪᱩᱯ ᱡᱚᱢ ᱵᱚᱱ ᱜᱩᱯᱪᱩᱯ ᱡᱚᱢ ᱵᱚᱱ ᱪᱟᱞᱟᱜ ᱠᱟᱱᱟ᱾ ᱱᱩᱭ ᱦᱮᱡ ᱜᱚᱫ ᱮᱱᱟ᱾ ᱱᱩᱭ ᱦᱮᱡ ᱛᱟᱞᱟᱨᱮ ᱠᱷᱟᱹᱞᱤ ᱡᱟᱹᱢᱵᱽᱲᱩ ᱵᱤᱧ ᱞᱮᱠᱟ ᱥᱚᱜᱮ ᱵᱚᱞᱚᱭᱮᱱᱟ᱾ ᱥᱚᱜᱮ ᱵᱚᱞᱚᱭᱮᱱᱟ ᱛᱟᱞᱟ᱾ ᱚᱠᱚᱭ ᱠᱚᱲᱟ ᱠᱟᱱᱟ ᱱᱟᱦᱟᱜ ᱞᱟᱝ ᱧᱮᱞᱮ ᱢᱮ ᱱᱟᱦᱟᱜ᱾ ᱪᱚᱞᱚ᱾ ᱪᱚᱞᱚ᱾ ᱪᱚᱞᱚ ᱵᱚᱱ᱾ ᱱᱩᱭ ᱜᱮ ᱚᱨ ᱫᱚᱦᱚ ᱠᱟᱭ, ᱚᱱᱟ ᱠᱷᱟᱹᱛᱤᱨ ᱵᱟᱝ ᱜᱩᱰᱨᱟᱹᱜ ᱠᱟᱱᱟ ᱵᱟᱝ ᱟᱫᱚ᱾ ᱜᱩᱰᱨᱟᱹᱜ ᱠᱟᱱᱟ? ᱦᱮᱸ? ᱤᱧ ᱢᱩᱴᱤ ᱢᱩᱴᱤ ᱵᱤᱱ ᱢᱮᱛᱟᱹᱧ ᱠᱟᱱᱟ᱾ ᱦᱮᱸ᱾ ᱦᱮᱱᱟ᱾ ᱦᱮᱸ᱾ ᱫᱮ ᱱᱚᱰᱮ ᱜᱮ᱾ ᱦᱚᱸ, ᱱᱚᱰᱮ ᱜᱮᱞᱟᱝ ᱯᱷᱳᱴᱳᱜᱼᱟ, ᱦᱮᱸ? ᱵᱩᱡᱷᱟᱹᱣ ᱠᱮᱜᱼᱟᱢ ᱥᱮ ᱱᱟ? 5-6 ᱫᱤᱱ ᱜᱟᱱ ᱦᱩᱭᱮᱱᱟ, ᱢᱟᱱᱮ ᱤᱱᱥᱴᱟᱜᱨᱟᱢ ᱨᱮ ᱯᱷᱳᱴᱳ ᱜᱮ ᱵᱟᱹᱧ ᱯᱳᱥᱴ ᱟᱠᱟᱫ ᱛᱤᱧᱟ᱾ ᱠᱚᱲᱟ ᱠᱚᱠᱚ ᱦᱤᱲᱤᱧ ᱪᱟᱵᱟ ᱠᱤᱫᱤᱧᱟ ᱦᱟᱸᱜ᱾ ᱮᱱᱟ, ᱟᱢ ᱚᱱᱟ ᱠᱟᱛᱷᱟᱢ ᱢᱮᱱᱮᱜᱼᱟ? ᱦᱳᱭ᱾ ᱤᱧ ᱢᱟ ᱢᱤᱫ ᱪᱟᱸᱫᱚ ᱜᱟᱱ ᱦᱩᱭᱱᱟ ᱵᱟᱹᱧ ᱯᱳᱥᱴ ᱟᱠᱟᱫᱼᱟ᱾ ᱢᱤᱫ ᱪᱟᱸᱫᱚ ᱜᱟᱱ? ᱪᱮᱫ ᱠᱷᱟᱹᱛᱤᱨ? ᱪᱮᱫ ᱠᱷᱟᱹᱛᱤᱨ? ᱤᱧ ᱚᱱᱟ ᱯᱮᱲᱟ ᱦᱤᱨᱤᱧ ᱪᱟᱞᱟᱣ ᱞᱮᱱ ᱫᱚ᱾ ᱚᱦᱚ᱾ ᱚᱸᱰᱮ ᱢᱟ ᱱᱮᱴᱣᱟᱨᱠ ᱜᱮ ᱵᱟᱹᱱᱩᱜᱼᱟ᱾ ᱪᱮᱫ ᱞᱮᱠᱟᱨᱮᱢ ᱯᱳᱥᱴᱟ ᱢᱟᱥᱮ ᱞᱟᱹᱭ ᱢᱮ? ᱦᱮᱸ, ᱦᱮᱸ, ᱵᱩᱨᱩ ᱫᱷᱟᱨᱮ ᱠᱚᱨᱮ ᱢᱟ ᱱᱮᱴᱣᱟᱨᱠ ᱜᱮ ᱵᱟᱭ ᱧᱟᱢᱟ᱾ ᱱᱮᱴᱣᱟᱨᱠ ᱜᱮ ᱵᱟᱭ ᱧᱟᱢᱟ ᱯᱟᱨᱟ᱾ ᱡᱟᱦᱟᱸ ᱜᱚᱫ ᱠᱟᱱ ᱜᱮ, ᱢᱟᱥᱮ ᱢᱤᱫᱴᱤᱡ ᱯᱷᱳᱴᱳᱧ ᱢᱮ ᱢᱟ, ᱤᱧ ᱯᱳᱥᱴ ᱩᱛᱟᱹᱨ ᱛᱤᱧ ᱢᱮ ᱢᱟᱥᱮ᱾ ᱮᱱᱟ ᱟᱢ ᱫᱚ ᱵᱟᱝ, ᱤᱧ ᱢᱟᱲᱟᱝ ᱯᱷᱳᱴᱳᱧ ᱢᱮ᱾ ᱟᱢ ᱢᱟᱲᱟᱝ? ᱦᱚᱸ, ᱦᱳᱭ᱾ ᱴᱷᱤᱠ ᱜᱮᱭᱟ, ᱫᱮ᱾ ᱤᱧ ᱢᱟᱲᱟᱝ, ᱦᱮᱸ? ᱵᱟᱨ ᱦᱚᱲ ᱫᱚ ᱢᱤᱫ ᱛᱮᱞᱟᱝ ᱯᱷᱳᱴᱳᱜᱼᱟ᱾ ᱵᱟᱱᱟ ᱦᱚᱲ ᱪᱮᱫ ᱞᱮᱠᱟ ᱞᱟᱝ ᱯᱷᱳᱴᱳᱜᱼᱟ ᱢᱤᱫ ᱛᱮᱫᱚ? ᱢᱳᱵᱟᱭᱤᱞ ᱫᱚ ᱚᱠᱚᱭ ᱞᱟᱝ ᱥᱟᱵ ᱦᱚᱪᱚᱭᱟ ᱟᱫᱚ? ᱮᱱᱟ ᱚᱠᱟ ᱞᱮᱠᱟ ᱞᱟᱝ ᱯᱷᱳᱴᱳᱜᱼᱟ ᱢᱟᱥᱮ? ᱚᱱᱟ ᱵᱟᱠᱷᱨᱟ ᱫᱚ ᱤᱧ ᱢᱮᱱᱟᱹᱧᱟ᱾ ᱮᱱᱟ ᱢᱟ ᱱᱩᱭ ᱫᱚ ᱚᱠᱟᱨᱮ ᱛᱟᱦᱮᱸ ᱠᱟᱱᱟ? ᱚᱱᱟ ᱵᱟᱠᱷᱨᱟ ᱫᱚ ᱤᱧ ᱢᱮᱱᱟᱹᱧᱟ, ᱚᱱᱮ ᱡᱮ ᱵᱟᱨ ᱦᱚᱲ ᱵᱤᱱ ᱩᱴᱷᱟᱹᱜᱼᱟ, ᱠᱮᱢᱨᱟ ᱚᱠᱚᱭ ᱥᱟᱵᱟᱭ, ᱚᱱᱟ ᱵᱟᱠᱷᱨᱟ ᱫᱚ ᱤᱧ ᱢᱮᱱᱟᱹᱧᱟ, ᱫᱷᱟᱹᱨᱛᱤ ᱯᱩᱨᱤ ᱨᱮ ᱪᱚᱴ ᱪᱟᱸᱫᱳᱭ ᱡᱟᱱᱟᱢ ᱠᱟᱹᱫᱤᱧᱟ᱾ ᱦᱳᱭ᱾ ᱚᱠᱚᱭ ᱜᱮᱠᱚ ᱯᱷᱳᱴᱳᱜᱼᱟ ᱚᱱᱠᱟ ᱢᱤᱫ ᱛᱮ, ᱩᱱᱠᱩ ᱴᱷᱮᱱ ᱫᱚ ᱟᱢ ᱜᱮᱢ ᱫᱚᱱ ᱥᱮᱴᱮᱨᱟ᱾ ᱵᱟᱝᱟ, ᱵᱟᱝᱟ, ᱚᱠᱚᱭ ᱫᱚ ᱵᱟᱝᱟ᱾ ᱟᱫᱚ? ᱟᱹᱞᱤᱧ ᱜᱮ? ᱟᱹᱵᱤᱱ ᱥᱩᱢᱩᱝ, ᱟᱹᱵᱤᱱ ᱥᱩᱢᱩᱝ᱾ ᱚ, ᱟᱹᱞᱤᱧ ᱥᱩᱢᱩᱝ? ᱦᱳᱭ, ᱟᱹᱵᱤᱱ ᱜᱮ᱾ ᱡᱟᱦᱟᱸ ᱛᱤᱱᱟᱹᱜ, ᱡᱟᱦᱟᱸ ᱟᱠᱟᱱ ᱨᱮᱦᱚᱸ, ᱵᱩᱡᱷᱟᱹᱣ? ᱡᱮᱛᱮ ᱡᱟᱦᱟᱸ ᱟᱠᱟᱱ ᱨᱮᱦᱚᱸ, ᱡᱮᱛᱮ ᱵᱚᱱ ᱠᱷᱟᱹᱯᱟᱹᱨᱤ ᱟᱠᱟᱱ ᱨᱮᱦᱚᱸ, ᱢᱟᱱᱮ, ᱱᱚᱣᱟ ᱦᱨᱤᱫᱚᱭ ᱠᱚᱬ ᱨᱮᱢᱟ ᱟᱹᱵᱤᱱᱟᱜ ᱧᱩᱛᱩᱢ ᱜᱤᱧ ᱠᱷᱚᱫᱟ ᱦᱩᱭ ᱠᱟᱜᱼᱟ᱾ ᱦᱳᱭ, ᱵᱟᱱᱟ ᱦᱚᱲᱟᱜ ᱤᱧ, ᱟᱫᱚ ᱵᱟᱨ ᱯᱟᱥᱴᱟ ᱨᱮ ᱱᱚᱣᱟ, ᱱᱚᱛᱮ ᱨᱮ ᱢᱤᱫᱴᱟᱝ, ᱱᱚᱛᱮ ᱨᱮ ᱢᱤᱫᱴᱟᱝ᱾ ᱞᱮᱸᱜᱟ ᱯᱟᱥᱴᱟ ᱨᱮ ᱢᱤᱫᱴᱟᱝ, ᱡᱚᱡᱚᱢ ᱯᱟᱥᱴᱟ ᱨᱮ ᱢᱤᱫᱴᱟᱝ᱾ ᱥᱟᱹᱨᱤ ᱥᱮ? ᱱᱮᱛᱟᱨ ᱠᱚᱲᱟ ᱫᱚ ᱮᱲᱮ ᱜᱮᱠᱚ ᱞᱟᱹᱭᱟ᱾ ᱟᱵᱮ, ᱟᱵᱮ᱾ ᱟᱵᱮ᱾ ᱫᱮᱱ ᱯᱷᱳᱴᱳᱭᱮᱫ ᱵᱮᱱᱟ, ᱫᱮ, ᱱᱚᱛᱮ ᱨᱮ ᱛᱤᱸᱜᱩᱱ ᱵᱤᱱ, ᱱᱚᱛᱮ᱾ ᱠᱷᱟᱹᱞᱤ ᱵᱤᱱ ᱵᱩᱠᱲᱩ ᱵᱟᱲᱟᱧ ᱠᱟᱱᱟ᱾ ᱱᱚᱣᱟ ᱠᱷᱟᱹᱞᱤ ᱚᱠᱟ ᱞᱮᱠᱟ ᱛᱟᱨᱤᱧ ᱨᱩᱢᱩᱭ ᱜᱤᱧ ᱵᱩᱡᱷᱟᱹᱣ ᱠᱟᱱᱟ᱾ ᱟᱨ ᱪᱮᱫ ᱦᱚᱸ ᱟᱞᱚᱢ ᱧᱮᱞ ᱵᱟᱲᱟᱭ ᱛᱟᱹᱞᱤᱧᱟ, ᱠᱷᱟᱹᱞᱤ ᱯᱷᱳᱴᱳ ᱞᱤᱧ ᱢᱮ᱾ ᱦᱳᱭ, ᱠᱷᱟᱹᱞᱤ ᱯᱷᱳᱴᱳ᱾ ᱵᱟᱹᱧ ᱧᱮᱞᱮᱫ ᱛᱟᱵᱤᱱᱟ᱾ ᱢᱟ, ᱦᱮᱸ᱾ ᱨᱮᱰᱤ? ᱛᱤ ᱡᱷᱟᱹᱞᱩᱜ ᱠᱟᱱ ᱛᱟᱹᱵᱤᱱᱟ᱾ ᱴᱷᱤᱠ ᱜᱮᱭᱟ, ᱴᱷᱤᱠ ᱜᱮᱭᱟ᱾ ᱤᱧ ᱜᱮ ᱠᱟᱹᱴᱤᱡ ᱪᱮᱧᱡᱽ ᱦᱩᱭ ᱟᱹᱧᱟ, ᱵᱩᱡᱷᱟᱹᱣ? ᱟᱹᱵᱤᱱ ᱫᱚ ᱚᱱᱠᱟ ᱜᱮ ᱛᱟᱦᱮᱸ ᱠᱚᱜ ᱵᱤᱱ᱾ ᱟᱪᱪᱷᱟ, ᱱᱚᱣᱟ ᱵᱟᱠᱷᱨᱟ ᱠᱷᱟᱱ ᱫᱚ ᱱᱚᱜᱼᱚᱭ ᱱᱚᱝᱠᱟ ᱛᱮ ᱜᱟᱱᱚᱜᱼᱟ᱾ ᱢᱟ, ᱦᱮᱸ? ᱨᱮᱰᱤ? ᱦᱮᱸ᱾ ᱦᱩᱭᱱᱟ? ᱦᱮᱸ? ᱦᱩᱭᱱᱟ᱾ ᱡᱟᱦᱳ᱾ ᱢᱟᱥᱮ, ᱚᱠᱟ ᱞᱮᱠᱟ ᱩᱴᱷᱟᱹᱣ ᱠᱟᱱ ᱛᱟᱹᱞᱤᱧᱟ? ᱦᱩᱭ ᱟᱠᱟᱱᱟ᱾ ᱯᱩᱨᱟᱹ ᱵᱤᱱ ᱠᱩᱥᱤ ᱩᱛᱟᱹᱨᱚᱜᱼᱟ ᱟᱨ ᱤᱧ ᱦᱚᱸᱵᱤᱱ ᱠᱩᱥᱤ ᱩᱛᱟᱹᱨᱟᱹᱧᱟ ᱦᱟᱸᱜ᱾ ᱪᱮᱞᱮ? ᱢᱟᱱᱟᱣ ᱦᱩᱭᱩᱜᱼᱟ᱾ ᱢᱟᱱᱟᱣ ᱦᱩᱭᱩᱜᱼᱟ? ᱦᱮᱸ, ᱢᱟᱱᱟᱣ ᱦᱩᱭᱩᱜᱼᱟ᱾ ᱪᱮᱞᱮ, ᱚᱠᱟ ᱞᱮᱠᱟ ᱱᱤᱛ ᱵᱤᱱ ᱯᱚᱥᱚᱱᱟᱹᱧ ᱠᱟᱱᱟ ᱥᱮ ᱵᱟᱝᱟ ᱢᱟᱥᱮ? ᱦᱮᱸ, ᱯᱚᱥᱚᱱᱟᱢ ᱠᱟᱱ ᱜᱮᱭᱟᱞᱤᱧ᱾ ᱦᱮᱸ? ᱯᱩᱨᱟᱹ ᱵᱤᱱ ᱯᱚᱥᱚᱱ ᱩᱛᱟᱹᱨᱟᱹᱧ ᱠᱟᱱᱟ᱾ ᱮᱱᱟ ᱢᱤᱫᱴᱤᱡ ᱯᱳᱥᱴ ᱩᱛᱟᱹᱨ ᱠᱮᱜᱼᱟ᱾ ᱮ ᱵᱟᱯ ᱨᱮ᱾ ᱮᱱᱟ᱾ ᱞᱟᱭᱤᱠ ᱦᱮᱡ ᱟᱠᱟᱱᱟ, ᱞᱟᱭᱤᱠ᱾ ᱥᱟᱸᱜᱮ ᱥᱟᱝ᱾ ᱮᱱᱟ ᱤᱧᱟᱹᱜ ᱟᱹᱣᱨᱤᱧ ᱯᱳᱥᱴᱟ, ᱟᱞᱚᱢ ᱤᱭᱟᱹᱭᱟ ᱤᱧᱟᱹᱜ ᱠᱚᱫᱚ᱾ ᱵᱟᱝᱟ, ᱟᱢᱟᱜ ᱠᱚᱫᱚ᱾ ᱟᱨ ᱤᱧ ᱥᱟᱞᱟᱜ ᱢᱤᱫᱴᱟᱝ ᱩᱴᱷᱟᱹᱣ ᱠᱟᱛᱮ ᱯᱳᱥᱴ ᱵᱤᱱ ᱛᱟᱹᱦᱩ ᱞᱟᱹᱭ ᱠᱟᱠᱚ᱾ ᱱᱮ ᱟᱢ ᱢᱤᱫᱴᱤᱡ᱾ ᱤᱧ ᱫᱚ ᱦᱤᱨᱳ ᱠᱚᱲᱟ ᱠᱟᱱ ᱫᱩᱧ᱾ ᱦᱤᱨᱳ ᱠᱚᱲᱟ ᱱᱟᱹᱭ ᱡᱟᱱ ᱠᱚᱲᱟ᱾ ᱦᱤᱨᱳ ᱠᱚᱲᱟ ᱫᱚ ᱱᱚᱝᱠᱟ ᱠᱚ ᱦᱚᱨᱚᱜ ᱟᱹᱜᱩᱭ ᱛᱮ᱾ ᱤᱧ ᱦᱚᱸ ᱤᱭᱟᱹ ᱦᱮᱱᱟᱜ ᱛᱤᱧᱟ, ᱯᱷᱮᱥᱵᱩᱠ ᱠᱚ ᱦᱮᱱᱟᱜ ᱛᱤᱧᱟ᱾ ᱯᱷᱮᱥᱵᱩᱠ? ᱦᱮᱸ᱾ ᱤᱧ ᱚᱱᱟᱧ ᱟᱲᱟᱜ ᱠᱮᱜᱼᱟ ᱢᱤᱫᱴᱟᱝ᱾ ᱟᱲᱟᱜ᱾ ᱪᱮᱫ ᱞᱟᱭᱤᱠ ᱦᱮᱡ ᱟᱠᱟᱱᱟ? ᱞᱟᱭᱤᱠ ᱛᱤᱱᱟᱹᱜ ᱦᱮᱡ ᱮᱱᱟ? ᱞᱟᱭᱤᱠ ᱦᱮᱡ ᱟᱠᱟᱱᱟ᱾ ᱛᱤᱱᱟᱹᱜ? ᱤᱧ ᱫᱚ 105 ᱦᱮᱡ ᱮᱱᱟ᱾ ᱮ ᱵᱟᱯᱟ, ᱤᱧ ᱫᱷᱟᱨ, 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 ᱫᱷᱟᱨ᱾ ᱟᱵᱮ, ᱤᱧ ᱚᱲᱟᱜ ᱪᱟᱞᱟᱣ ᱠᱟᱛᱮ ᱤᱧ ᱞᱟᱹᱭ ᱠᱟᱜᱼᱟ, ᱤᱧ ᱫᱚ ᱡᱤᱭᱳ ᱢᱳᱵᱟᱭᱤᱞ ᱛᱤᱧ, ᱵᱩᱡᱷᱟᱹᱣ? ᱡᱤᱭᱳ ᱢᱳᱵᱟᱭᱤᱞ᱾ ᱦᱳᱭ, ᱵᱟᱹᱧ ᱟᱹᱜᱩ ᱠᱟᱜᱼᱟ᱾ ᱞᱟᱹᱭ ᱠᱟᱹᱧ ᱦᱟᱸᱜ ᱚᱱᱟ ᱚᱲᱟᱜ᱾ ᱠᱚᱨᱮ ᱫᱚ ᱵᱟᱝ ᱜᱟᱱᱚᱜᱼᱟ᱾ ᱦᱮᱸ? ᱡᱤᱭᱳ ᱢᱳᱵᱟᱭᱤᱞ ᱠᱚᱨᱮ ᱫᱚ ᱵᱟᱝ ᱜᱟᱱᱚᱜᱼᱟ᱾ ᱞᱟᱭᱤᱠ ᱵᱟᱝ ᱜᱟᱱᱚᱜᱼᱟ? ᱵᱟᱝ ᱜᱟᱱᱚᱜᱼᱟ᱾ ᱡᱤᱭᱳ ᱢᱳᱵᱟᱭᱤᱞ ᱨᱮᱫᱚ ᱵᱟᱭ ᱜᱟᱱᱚᱜᱼᱟ᱾ ᱚᱱᱟ ᱫᱚ ᱠᱷᱟᱹᱞᱤ ᱤᱭᱩᱴᱩᱵ ᱧᱮᱞ ᱛᱮᱫ ᱜᱟᱱᱚᱜᱼᱟ᱾ ᱦᱳᱭ᱾ ᱤᱭᱩᱴᱩᱵ ᱧᱮᱞ? ᱟᱫᱚ? ᱞᱟᱹᱭ ᱠᱟᱹᱧ ᱦᱟᱸᱜ ᱡᱟᱦᱟᱸ ᱞᱮᱠᱟ ᱨᱮᱜᱮ ᱦᱟᱸᱜ, ᱚᱸᱰᱮ ᱜᱤᱧ ᱚᱛᱟᱜᱼᱟ ᱦᱟᱸᱜ᱾ ᱚᱸᱰᱮ ᱫᱚ ᱚᱠᱟ ᱞᱮᱠᱟ ᱜᱟᱱᱚᱜᱼᱟ? ᱚᱱᱟ ᱡᱤᱭᱳ ᱯᱷᱳᱱ ᱛᱮ ᱚᱱᱟ ᱞᱟᱹᱭ ᱠᱮᱫᱟ, ᱚᱲᱟᱜ ᱪᱟᱞᱟᱣ ᱠᱟᱛᱮ ᱞᱟᱹᱭ ᱠᱟᱜᱼᱟ᱾ ᱦᱳᱭ, ᱟᱞᱮ ᱚᱲᱟᱜ ᱦᱚᱲᱟᱜ ᱦᱮᱱᱟᱜ ᱜᱮᱫᱚ᱾ ᱤᱧ ᱢᱟᱨᱟᱝᱵᱟ ᱦᱚᱯᱚᱱ᱾ ᱚᱱᱟ ᱵᱟᱢ ᱞᱟᱹᱭᱟ, ᱤᱧ ᱢᱟᱨᱟᱝᱵᱟ ᱦᱚᱯᱚᱱ, ᱤᱧ ᱦᱟᱲᱟᱢᱵᱟ ᱦᱚᱯᱚᱱ, ᱩᱱᱤᱭᱟᱜ ᱦᱮᱱᱟᱜ ᱠᱟᱜᱼᱟ, ᱩᱱᱤᱭᱟᱜ ᱯᱷᱳᱱ ᱛᱮ ᱦᱟᱸᱜ ᱤᱧ ᱞᱟᱹᱭ ᱠᱟᱜᱼᱟ᱾ ᱟᱪᱪᱷᱟ, ᱟᱪᱪᱷᱟ᱾ ᱚᱠᱟ ᱤᱭᱟᱹ ᱛᱟ? ᱚᱠᱟ, ᱪᱮᱫ ᱤᱧ ᱢᱟᱨᱟᱣᱟ ᱦᱟᱸᱜ ᱚᱸᱰᱮ? ᱤᱧᱟᱹᱜ ᱵᱟ? ᱦᱳᱭ᱾ ᱤᱧᱟᱹᱜ ᱫᱚ ᱮᱝᱠᱚᱨᱤᱝ ᱢᱤᱛᱟ᱾ ᱪᱮᱱᱮᱞ ᱧᱩᱛᱩᱢ? ᱦᱳᱭ᱾ ᱮᱝᱠᱚᱨᱤᱝ ᱢᱤᱛᱟ? ᱦᱳᱭ᱾ ᱭᱟ, ᱤᱱᱥᱴᱟᱜᱨᱟᱢ ᱪᱮᱱᱮᱞ ᱥᱮ? ᱦᱳᱭ᱾ ᱤᱧᱟᱹᱜ ᱡᱩᱨᱤ ᱜᱟᱛᱮ᱾ ᱡᱩᱨᱤ ᱜᱟᱛᱮ? ᱦᱳᱭ᱾ ᱟᱭᱰᱤ, ᱟᱭᱰᱤ? ᱦᱳᱭ, ᱦᱳᱭ᱾ ᱡᱩᱨᱤ ᱜᱟᱛᱮ ᱟᱭᱰᱤ ᱵᱟ? ᱟᱭᱰᱤ, ᱦᱳᱭ᱾ ᱡᱩᱨᱤ ᱜᱟᱛᱮ ᱮᱝᱠᱚᱨᱤᱝ ᱢᱤᱛᱟ᱾ ᱦᱳᱭ᱾ ᱴᱷᱤᱠ ᱜᱮᱭᱟ᱾ ᱟᱫᱚ ᱤᱭᱟᱹ, ᱱᱤᱛ ᱢᱟ ᱡᱷᱚᱛᱚ ᱠᱟᱛᱷᱟ ᱵᱤᱱ ᱵᱟᱲᱟᱭ ᱠᱮᱜᱼᱟ ᱥᱮ? ᱦᱮᱸ? ᱦᱳᱭ᱾ ᱟᱫᱚ ᱪᱮᱫ ᱤᱧ ᱞᱟᱹᱭᱮᱫ ᱛᱟᱦᱮᱸᱜᱼᱟ? ᱤᱭᱟᱹ, ᱤᱫᱤ ᱩᱛᱟᱹᱨ ᱵᱤᱱᱟᱹᱧ ᱵᱩᱡᱷᱟᱹᱣ᱾ ᱦᱮᱸ? ᱵᱟᱱᱟ ᱦᱚᱲᱤᱧ ᱤᱫᱤ ᱩᱛᱟᱹᱨ ᱵᱤᱱᱟ᱾ ᱵᱟᱱᱟ ᱦᱚᱲ? ᱦᱮᱸ᱾ ᱯᱩᱨᱟᱹᱧ ᱨᱮᱵᱮᱱ ᱩᱛᱟᱹᱨ ᱟᱠᱟᱱᱟ, ᱠᱩᱥᱤ ᱩᱛᱟᱹᱨ ᱟᱫᱚ ᱢᱟ, ᱦᱮᱸ? ᱟᱹᱞᱤᱧ ᱵᱟᱱᱟ ᱦᱚᱲ ᱥᱮ? ᱟᱹᱞᱤᱧ ᱵᱟᱱᱟ ᱦᱚᱲ᱾ ᱦᱳᱭ, ᱦᱳᱭ, ᱦᱳᱭ᱾ ᱵᱟᱱᱟ ᱦᱚᱲ᱾ ᱵᱟᱱᱟ ᱦᱚᱲ᱾ ᱢᱟᱱᱮ ᱡᱟᱦᱟᱸ ᱨᱮ ᱟᱹᱞᱤᱧ ᱞᱤᱧ ᱛᱟᱦᱮᱱᱟ, ᱚᱸᱰᱮ ᱜᱮ ᱚᱯᱮᱞ ᱜᱚᱫᱚᱜ ᱠᱟᱱᱟ᱾ ᱭᱟ, ᱚᱠᱟᱛᱮᱢ ᱫᱟᱹᱲ ᱠᱟᱜᱼᱟ? ᱦᱮᱸ? ᱚᱠᱟᱛᱮᱢ ᱫᱟᱹᱲ ᱠᱟᱜᱼᱟ? ᱚᱠᱟᱛᱮᱧ ᱛᱮᱧ ᱫᱟᱹᱲ ᱠᱟᱜᱼᱟ ᱵᱟ᱾ ᱦᱳᱭ᱾ ᱡᱟᱦᱟᱸ ᱛᱮᱜᱮᱧ ᱫᱟᱹᱲ ᱠᱟᱱ, ᱟᱢ ᱫᱚ ᱪᱮᱫᱟᱜ ᱱᱚᱰᱮ ᱫᱚᱢ ᱜᱷᱮᱨᱟᱣ ᱟᱠᱟᱫᱤᱧᱟ? ᱥᱟᱭᱤᱰᱚᱜ ᱢᱮ, ᱢᱤᱫ ᱥᱟᱭᱤᱰᱚᱜ ᱢᱮ᱾ ᱥᱟᱭᱤᱰᱚᱜ ᱟᱹᱧ? ᱦᱳᱭ, ᱫᱟᱹᱲ ᱦᱚᱪᱚᱣᱟᱹᱧ ᱢᱮ᱾ ᱤᱱᱟᱹ ᱦᱤᱞᱳᱜ ᱟᱢ ᱴᱷᱚᱠᱟᱣ ᱴᱷᱚᱠᱟᱣ ᱛᱮᱢ ᱫᱟᱹᱲ ᱟᱠᱟᱫᱼᱟ ᱥᱮ? ᱛᱤᱥᱚᱜ ᱢᱟᱥᱮ? ᱦᱮᱸ? ᱮᱱᱮ ᱦᱤᱞᱳᱜ᱾ ᱛᱤᱥᱚᱜ ᱤᱱᱟᱹ ᱦᱤᱞᱳᱜ ᱩᱭᱦᱟᱹᱨ ᱢᱮ, ᱛᱤᱥᱚᱜ ᱮᱢ ᱞᱟᱹᱭᱟ? ᱚ, ᱤᱱ ᱦᱤᱞᱳᱜ᱾ ᱦᱳᱭ᱾ ᱚ, ᱚᱱᱟ ᱫᱚ ᱵᱷᱩᱞ ᱛᱮᱢ ᱵᱟᱡᱟᱣᱮᱱᱟ᱾ ᱵᱷᱩᱞ ᱛᱮᱧ ᱵᱟᱡᱟᱣᱮᱱᱟ? ᱦᱳᱭ᱾ ᱭᱟ, ᱴᱷᱚᱠᱟᱣ ᱦᱚᱴᱚ ᱠᱟᱛᱮᱢ ᱫᱟᱹᱲ ᱟᱠᱟᱫ, ᱵᱷᱩᱞ ᱛᱮᱢ ᱵᱟᱡᱟᱣᱮᱱᱟ᱾ ᱦᱮᱸ? ᱱᱚᱰᱮ ᱫᱚ ᱪᱮᱫ ᱤᱧ ᱨᱮᱱ ᱢᱮᱥᱟᱨᱟ ᱥᱟᱞᱟᱜ ᱫᱚ ᱪᱮᱫ ᱮᱢ ᱪᱤᱠᱟᱹᱭᱟ? ᱦᱮᱸ? ᱪᱮᱫ ᱮᱢ ᱪᱤᱠᱟᱹᱭᱟ ᱱᱚᱰᱮ ᱫᱚ? ᱪᱮᱫ ᱤᱧ ᱪᱤᱠᱟᱹᱭᱟ? ᱦᱳᱭ᱾ ᱱᱩᱠᱤᱱ ᱫᱚ ᱟᱢᱨᱮᱱ ᱢᱮᱥᱨᱟᱢ ᱠᱟᱱᱟ? ᱤᱧ ᱨᱮᱱ ᱢᱮᱥᱨᱟ ᱠᱟᱱᱟ ᱠᱤᱱ ᱱᱩᱠᱤᱱ ᱫᱚ᱾ ᱚ, ᱰᱤᱜᱟᱹ ᱞᱮ ᱮᱱᱮᱡᱮᱫ ᱛᱟᱦᱮᱸᱫ᱾ ᱰᱤᱜᱟᱹ? ᱦᱳᱭ᱾ ᱪᱮᱫ ᱰᱤᱜᱟᱹᱭᱟ? ᱰᱤᱜᱟᱹ ᱡᱟᱦᱟᱸ ᱠᱚ ᱮᱱᱮᱡ ᱫᱚ, ᱪᱷᱟᱯᱚᱞ, ᱪᱷᱟᱯᱚᱞ᱾ ᱪᱷᱟᱯᱚᱞ, ᱪᱷᱟᱯᱚᱞ᱾ ᱟᱫᱚ ᱪᱷᱟᱯᱚᱞ, ᱪᱷᱟᱯᱚᱞ ᱫᱚ ᱵᱟᱝ ᱠᱟᱱᱟ, ᱱᱚᱰᱮ ᱜᱷᱩᱴᱩ ᱨᱮᱫᱚ ᱱᱚᱰᱮ ᱫᱚ ᱪᱮᱫ ᱮᱢ ᱮᱱᱮᱡ ᱠᱟᱱᱟ? ᱫᱟᱜ ᱥᱮᱱ ᱜᱮᱞᱮ ᱥᱮᱱᱚᱜ ᱠᱟᱱ ᱛᱟᱦᱮᱸᱫ, ᱜᱟᱰᱟ ᱥᱮᱱ᱾ ᱫᱟᱜ ᱥᱮᱱ ᱜᱮᱯᱮ ᱥᱮᱱᱚᱜ ᱠᱟᱱ ᱛᱟᱦᱮᱸᱫ? ᱵᱟᱝᱟ, ᱮᱲᱮ ᱠᱟᱛᱷᱟ ᱞᱟᱹᱭ, ᱮᱲᱮ ᱠᱟᱛᱷᱟᱭ ᱢᱮᱱᱮᱫᱼᱟ, ᱩᱱᱤ ᱫᱚ ᱫᱷᱩᱞᱟᱹᱭ ᱠᱟᱫᱮᱭᱟ, ᱵᱚᱛᱚᱨ ᱛᱮ ᱫᱟᱹᱲᱮᱜᱼᱟᱭ᱾ ᱦᱳᱭ᱾ ᱵᱟᱝᱟ, ᱪᱷᱟᱯᱚᱞ, ᱪᱷᱟᱯᱚᱞ ᱵᱚᱱ ᱮᱱᱮᱡ ᱠᱟᱱ ᱛᱟᱦᱮᱸᱫ᱾ ᱦᱳᱭ, ᱢᱟᱱᱮ ᱪᱷᱟᱯᱚᱞ, ᱪᱷᱟᱯᱚᱞ᱾ ᱚᱱᱮ ᱤᱧ ᱢᱤᱫ ᱫᱷᱟᱣ ᱤᱧ ᱩᱠᱩ ᱞᱮᱜᱼᱟ, ᱟᱹᱵᱤᱱ ᱤᱱᱟᱹ ᱯᱚᱨᱮ ᱵᱚᱱ ᱩᱠᱩ᱾ ᱚ ᱦᱚᱸ, ᱮᱱᱟ ᱩᱠᱩ ᱞᱮᱜᱼᱟᱭ ᱱᱟ᱾ ᱦᱳᱭ᱾ ᱱᱚᱰᱮ ᱤᱧ ᱨᱮᱱ ᱢᱮᱥᱨᱟ ᱛᱟᱹᱠᱤᱱ ᱱᱚᱰᱮᱢ ᱦᱚᱨᱚᱵᱚᱨᱚᱭᱮᱫ ᱠᱤᱱᱟ ᱵᱟ? ᱦᱮᱸ? ᱦᱚᱨᱚᱵᱚᱨᱚ᱾ ᱜᱚᱴᱟ ᱦᱚᱨ ᱵᱤᱨ ᱜᱚᱴᱟᱢ ᱦᱚᱨᱚᱵᱚᱨᱚᱭᱮᱫ ᱠᱤᱱᱟ? ᱦᱮᱸ? ᱦᱚᱨ ᱨᱮᱜᱮ, ᱵᱤᱨ ᱨᱮᱫᱚ ᱵᱟᱹᱧ᱾ ᱦᱮᱸ? ᱵᱟᱝᱟ, ᱵᱤᱨ ᱫᱚ ᱵᱟᱹᱧ᱾ ᱦᱳᱭ, ᱵᱤᱨ ᱨᱮᱫᱚ ᱵᱟᱝᱟ, ᱚᱱᱟ ᱦᱚᱨ ᱵᱤᱨ ᱚᱱᱟ ᱠᱟᱛᱷᱟ ᱛᱮᱠᱚᱧ ᱞᱟᱹᱭ ᱠᱮᱜᱼᱟᱹᱧ᱾ ᱚ᱾ ᱱᱚᱰᱮ ᱦᱚᱨᱮᱢ ᱦᱚᱨᱚᱵᱚᱨᱚᱭᱮᱫ ᱠᱤᱱᱟ᱾ ᱚᱱᱠᱟ ᱪᱮᱫ ᱮᱢ ᱵᱷᱟᱹᱵᱤ ᱠᱮᱜᱼᱟ ᱟᱢ ᱫᱚ? ᱦᱮᱸ? ᱪᱮᱫ ᱮᱢ ᱵᱷᱟᱹᱵᱤ ᱠᱮᱜᱼᱟ ᱟᱢ ᱫᱚ? ᱵᱷᱟᱹᱵᱤ ᱢᱟ, ᱵᱟᱯᱞᱟ ᱥᱟᱱᱟᱧ ᱠᱟᱱ ᱛᱟᱦᱮᱸᱫ᱾ ᱵᱟᱯᱞᱟ ᱥᱟᱱᱟᱭᱮᱫ ᱢᱮ ᱛᱟᱦᱮᱸᱫ? ᱱᱚᱰᱮ ᱤᱭᱟᱹᱢ ᱫᱮᱠᱷᱟᱵ ᱠᱟᱱᱟ, ᱱᱚᱰᱮ ᱨᱳᱢᱤᱭᱳᱢ ᱫᱮᱠᱷᱟᱵ ᱠᱟᱱᱟ᱾ ᱨᱳᱢᱤᱭᱳ ᱫᱚ ᱵᱟᱝᱟ᱾ ᱟᱫᱚ? ᱞᱚᱵᱷᱟᱨ ᱵᱚᱭ ᱴᱷᱩᱲᱜᱟᱹ᱾ ᱞᱚᱵᱷᱟᱨ ᱵᱚᱭ ᱴᱷᱩᱲᱜᱟᱹᱢ ᱫᱮᱠᱷᱟᱵ ᱠᱟᱱᱟ ᱱᱚᱰᱮ? ᱦᱮᱸ᱾ ᱢᱟᱹᱭ, ᱥᱟᱵᱮ ᱵᱤᱱ ᱥᱮ᱾ ᱥᱟᱵᱮ ᱵᱤᱱ ᱥᱮ᱾ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱫᱚ ᱟᱞᱚᱯᱮ ᱦᱤᱲᱤᱧᱟ᱾ ᱟᱨ ᱱᱤᱛᱚᱜ ᱫᱷᱟᱹᱵᱤᱡ ᱱᱚᱣᱟ ᱪᱮᱱᱮᱞ ᱡᱟᱦᱟᱸᱭ ᱠᱚ ᱵᱟᱝ ᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱜᱚᱫ ᱠᱟᱜ ᱢᱟᱵᱚᱱ᱾ ᱢᱟ ᱮᱱᱠᱷᱟᱱ ᱡᱚᱦᱟᱨ ᱜᱮ᱾